16 ᱛᱟᱹᱨᱤᱠᱷ ᱫᱚ ᱟᱥᱟᱢ ᱵᱚᱱᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱯᱟᱞᱚᱱᱟ᱾ ᱟᱨ ᱚᱱᱟ ᱡᱮᱢᱚᱱ ᱡᱚᱛᱚ ᱦᱚᱲ ᱠᱚ ᱯᱟᱞᱚᱱ ᱢᱟ, ᱟᱨ ᱵᱟᱡᱟᱨ ᱨᱮ, ᱦᱟᱴ ᱨᱮ ᱜᱚᱴᱟ ᱡᱮᱢᱚᱱ ᱵᱚᱱᱫᱚᱜ ᱢᱟ, ᱟᱨ ᱟᱵᱚ ᱟᱹᱛᱩ ᱟᱹᱛᱩ ᱰᱤᱦᱟᱹᱛ ᱰᱤᱦᱟᱹᱛ ᱵᱚᱱᱫᱚᱜ ᱢᱟ᱾ ᱡᱮᱢᱚᱱ ᱵᱟᱡᱟᱨ ᱥᱮᱫ ᱥᱮ ᱱᱚᱣᱟ ᱦᱟᱭᱣᱮ ᱨᱮ ᱵᱟᱯᱮ ᱩᱰᱩᱠ ᱫᱟᱲᱮᱭᱟᱜᱼᱟ, ᱴᱷᱤᱠ ᱜᱮᱭᱟ, ᱢᱮᱱᱠᱷᱟᱱ ᱟᱯᱮ ᱟᱹᱛᱩ ᱦᱚᱸ ᱡᱮᱢᱚᱱ ᱯᱮ ᱵᱚᱱᱫᱚᱭᱟ, ᱡᱮᱢᱚᱱ ᱯᱚᱨ ᱡᱟᱹᱛ, ᱮᱴᱟᱜ ᱡᱟᱹᱛ ᱡᱮᱢᱚᱱ ᱟᱞᱚ ᱠᱚ ᱪᱟᱞᱟᱣ ᱫᱟᱲᱮᱭᱟᱜ, ᱟᱨ ᱡᱮᱢᱚᱱ ᱢᱤᱫ ᱫᱤᱱ ᱡᱮᱢᱚᱱ ᱵᱚᱱᱫᱚ ᱵᱚᱱ ᱯᱟᱞᱚᱱᱟ ᱢᱚᱡᱽ ᱛᱮ, ᱚᱠᱟ ᱫᱚ ᱫᱷᱟᱫᱽᱨᱟ ᱠᱚ ᱯᱟᱞᱚᱱ ᱞᱮᱫ ᱟᱨ ᱩᱱᱠᱩ ᱟᱠᱚ ᱮᱥᱴᱤ ᱧᱟᱢᱚᱜ ᱨᱮ ᱩᱱᱠᱩ ᱠᱚ ᱥᱩᱵᱤᱫᱷᱟ ᱠᱚ ᱥᱮ ᱩᱱᱠᱩ ᱮᱥᱴᱤ ᱠᱚ ᱧᱟᱢ ᱠᱟᱜ᱾ ᱥᱟᱱᱟᱢ ᱠᱚ ᱡᱚᱦᱟᱨ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱮᱦᱮᱧ ᱱᱚᱣᱟ ᱥᱩᱱᱫᱚᱨᱜᱟᱸᱣ ᱟᱥᱩᱣᱟᱜ ᱡᱤᱞᱟᱹ ᱵᱟᱹᱥᱤᱭᱟᱜ, ᱪᱤᱨᱟᱝ ᱡᱤᱞᱟᱹ ᱵᱟᱹᱥᱤᱭᱟᱜ ᱚᱯᱷᱤᱥ ᱨᱮ ᱚᱠᱟᱴᱟᱜ ᱜᱟᱯᱟᱞᱢᱟᱨᱟᱣ ᱦᱩᱭᱮᱱ ᱪᱮᱛᱟᱱ ᱵᱟᱹᱥᱤᱭᱟᱜ, ᱱᱚᱣᱟ ᱨᱮ ᱵᱤᱥᱮᱥ ᱜᱮ ᱯᱮᱭᱟ ᱯᱩᱱᱭᱟ ᱠᱟᱹᱢᱤ ᱦᱚᱨᱟ ᱦᱟᱛᱟᱣ ᱟᱠᱟᱱᱟ᱾ ᱯᱟᱹᱦᱤᱞ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱥᱤᱭᱟᱜ ᱵᱟᱹᱪᱷᱲᱤ ᱥᱟᱵᱷᱟ ᱫᱚ ᱠᱟᱹᱴᱤᱡ ᱛᱮ ᱦᱚᱸ ᱦᱩᱭ ᱯᱟᱨᱚᱢ ᱦᱚᱪᱚᱭ ᱨᱮᱭᱟᱜ ᱛᱮᱦᱮᱧ ᱜᱚᱴᱟ ᱩᱨᱤᱡ ᱮᱱᱟ᱾ ᱡᱮᱦᱮᱛᱩ ᱠᱟᱢᱨᱩ ᱫᱤᱥᱚᱢ ᱢᱚᱦᱳᱛᱥᱚᱵ ᱢᱮᱱᱟᱜᱼᱟ, ᱚᱱᱟ ᱤᱭᱟᱹᱛᱮ ᱵᱟᱹᱪᱷᱲᱤ ᱥᱟᱵᱷᱟ ᱫᱚ ᱠᱟᱹᱴᱤᱡ ᱧᱚᱜ ᱛᱮ ᱦᱩᱭᱩᱜ ᱨᱮᱭᱟᱜ ᱜᱚᱴᱟᱭᱮᱱᱟ᱾ ᱟᱨ ᱠᱟᱢᱨᱩ ᱫᱤᱥᱚᱢ ᱢᱚᱦᱳᱛᱥᱚᱵ ᱫᱚ 5 ᱛᱟᱹᱨᱤᱠᱷ, ᱚᱱᱟ ᱨᱮᱭᱟᱜ ᱫᱤᱱ ᱛᱟᱹᱨᱤᱠᱷ ᱟᱨᱦᱚᱸ ᱟᱹᱨᱩ ᱯᱷᱮᱨᱟᱜᱼᱟ᱾ ᱟᱨ 5 ᱛᱟᱹᱨᱤᱠᱷ ᱜᱮ ᱯᱮᱲᱟ ᱠᱚᱣᱟᱜ ᱧᱩᱛᱩᱢ ᱦᱚᱸ ᱞᱟᱹᱭᱚᱜᱚᱜᱼᱟ᱾ 5 ᱛᱟᱹᱨᱤᱠᱷ ᱜᱮ ᱢᱤᱫᱴᱮᱱ ᱢᱟᱨᱟᱝ ᱜᱟᱯᱟᱞᱢᱟᱨᱟᱣ ᱨᱤᱥᱮᱯᱥᱚᱱ ᱛᱩᱞᱩᱡ ᱢᱮᱱᱟᱜᱼᱟ᱾ ᱩᱱ ᱦᱤᱞᱳᱜ ᱠᱟᱢᱨᱩ ᱫᱤᱥᱚᱢ ᱢᱚᱦᱳᱛᱥᱚᱵ ᱨᱮᱭᱟᱜ ᱫᱚ ᱯᱷᱟᱭᱞᱟᱣ ᱛᱮ ᱰᱮᱜᱽᱞᱟᱨᱚᱜᱼᱟ ᱢᱮᱱᱛᱮ ᱛᱮᱦᱮᱧᱟᱜ ᱜᱟᱯᱟᱞᱢᱟᱨᱟᱣ ᱨᱮ ᱜᱚᱴᱟᱭᱮᱱᱟ᱾ 3 ᱱᱚᱢᱵᱚᱨ ᱨᱮᱡᱩᱞᱩᱥᱚᱱ ᱫᱚ ᱦᱩᱭᱩᱜ ᱠᱟᱱᱟ ᱡᱮ 8 ᱛᱟᱹᱨᱤᱠᱷ ᱠᱷᱚᱱ, ᱯᱷᱮᱵᱽᱨᱩᱣᱟᱨᱤ 8 ᱛᱟᱹᱨᱤᱠᱷ ᱠᱷᱚᱱ 12 ᱛᱟᱹᱨᱤᱠᱷ ᱫᱷᱟᱹᱵᱤᱡ ᱫᱚ ᱡᱤᱞᱟᱹ ᱡᱤᱞᱟᱹ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱟᱱᱛᱟᱲ ᱡᱟᱹᱛ ᱠᱚᱣᱟᱜ ᱦᱚᱠ ᱟᱹᱭᱫᱟᱹᱨ ᱵᱟᱵᱚᱫ ᱨᱮ ᱫᱷᱟᱨᱱᱟᱭ ᱫᱩᱲᱩᱵᱚᱜᱼᱟ᱾ ᱡᱚᱱᱚᱡᱟᱛᱤᱠᱚᱨᱚᱱ, ᱦᱟᱥᱟ ᱯᱟᱴᱟ, ᱥᱮ ᱟᱵᱚᱣᱟᱜ ᱥᱟᱱᱛᱟᱲᱤ ᱞᱮᱝᱜᱩᱭᱮᱡᱽ ᱤᱢᱯᱞᱤᱢᱮᱱᱴᱮᱥᱚᱱ, ᱚᱱᱟ ᱨᱮᱭᱟᱜ ᱠᱤᱛᱟᱹᱵ ᱪᱷᱟᱯᱟ, ᱚᱱᱟ ᱨᱮᱭᱟᱜ ᱢᱟᱦᱟᱥᱚᱭ ᱵᱟᱦᱟᱞ ᱠᱚ, ᱚᱱᱟ ᱵᱤᱥᱚᱭ ᱨᱮ ᱥᱮ ᱦᱟᱥᱟ ᱨᱮᱭᱟᱜ ᱚᱫᱷᱤᱠᱟᱨ, ᱡᱮ ᱯᱷᱚᱨᱮᱥᱴ ᱚᱠᱟ ᱫᱚ ᱰᱩᱭᱞᱟᱨ ᱮᱠᱴ ᱠᱟᱱᱟ 2006, ᱚᱱᱟ ᱨᱤᱵᱷᱤᱭᱩ ᱦᱩᱭᱩᱜ ᱡᱟᱹᱨᱩᱲᱟ᱾ ᱠᱟᱨᱚᱱ ᱮᱥᱴᱤ ᱠᱚᱫᱚ 25 ᱵᱚᱪᱷᱚᱨ ᱟᱨ ᱟᱵᱚ ᱳᱵᱤᱥᱤ ᱠᱚᱫᱚ ᱥᱮ ᱡᱮᱱᱟᱨᱮᱞ ᱠᱚᱫᱚ 75 ᱵᱚᱪᱷᱚᱨ᱾ ᱱᱚᱣᱟ ᱫᱚ ᱚᱠᱟᱴᱟᱜ ᱵᱷᱟᱨᱚᱛ ᱨᱮᱭᱟᱜ ᱥᱚᱝᱵᱤᱫᱷᱟᱱ ᱠᱟᱱᱟ? ᱩᱱᱠᱩ ᱦᱚᱸ ᱤᱱᱠᱟᱱ ᱦᱚᱲ ᱠᱟᱱ ᱜᱮᱭᱟ ᱠᱚ, ᱟᱞᱮ ᱦᱚᱸ ᱤᱱᱠᱟᱱ ᱦᱚᱲ ᱠᱟᱱ ᱜᱮᱭᱟᱞᱮ᱾ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱢᱮᱱᱫᱟ, ᱡᱩᱫᱤ ᱦᱮᱸ ᱮᱥᱴᱤ ᱠᱚ ᱡᱩᱫᱤ 25 ᱵᱚᱪᱷᱚᱨ ᱠᱟᱱ ᱠᱷᱟᱡ ᱠᱚ, ᱟᱞᱮ ᱚᱠᱚᱭ ᱱᱤᱛ ᱵᱟᱞᱮ ᱮᱥᱴᱤ ᱠᱟᱱ, ᱟᱞᱮ ᱞᱟᱹᱜᱤᱫ 30 ᱵᱚᱪᱷᱚᱨ ᱥᱚᱢᱚᱭ ᱦᱩᱭᱩᱜ ᱡᱟᱹᱨᱩᱲᱟ ᱦᱟᱱᱟ ᱦᱟᱥᱟ ᱯᱟᱴᱟ ᱧᱟᱢ ᱞᱟᱹᱜᱤᱫ᱾ ᱟᱨ ᱚᱠᱟ ᱫᱚ ᱞᱮᱱᱰ ᱮᱱᱰ ᱨᱮᱵᱷᱮᱱᱤᱭᱩ ᱮᱠᱴ ᱠᱟᱱ 1886 ᱨᱮ ᱪᱮᱯᱴᱟᱨ 10, ᱚᱱᱟ ᱡᱮᱢᱚᱱ ᱯᱨᱚᱯᱟᱨ ᱤᱢᱯᱞᱤᱢᱮᱱᱴᱮᱥᱚᱱ ᱦᱩᱭᱩᱜ, ᱡᱮᱢᱚᱱ ᱚᱠᱟ ᱨᱮᱦᱚᱸ ᱡᱮᱢᱚᱱ ᱮᱴᱟᱜ ᱡᱟᱹᱛ ᱟᱞᱚ ᱠᱚ ᱠᱤᱨᱤᱧ ᱟᱹᱠᱷᱨᱤᱧ ᱫᱟᱲᱮᱭᱟᱜ, ᱚᱱᱟ ᱞᱟᱹᱜᱤᱫ ᱛᱮ 8 ᱛᱟᱹᱨᱤᱠᱷ ᱠᱷᱚᱱ 12 ᱛᱟᱹᱨᱤᱠᱷ ᱫᱷᱟᱹᱵᱤᱡ ᱫᱷᱟᱨᱱᱟ ᱦᱩᱭᱩᱜᱼᱟ ᱡᱚᱛᱚ ᱰᱤᱥᱴᱨᱤᱠᱴ ᱨᱮ᱾ ᱟᱨ ᱰᱤᱥᱴᱨᱤᱠᱴ ᱠᱚᱢᱤᱴᱤ ᱟᱠᱚᱣᱟᱜ ᱰᱤᱥᱴᱨᱤᱠᱴ ᱠᱷᱚᱱ ᱚᱠᱟ ᱦᱤᱞᱳᱜ ᱠᱚ ᱜᱚᱴᱟᱭᱟ, ᱚᱱᱟ ᱯᱨᱮᱥ ᱢᱤᱴ ᱠᱟᱛᱮ ᱠᱚ ᱮᱢᱟ᱾ ᱟᱨ ᱚᱱᱟᱨᱮ ᱡᱚᱛᱚ ᱫᱤᱥᱚᱢ ᱦᱚᱲ ᱠᱚ, ᱡᱚᱛᱚ ᱡᱟᱹᱛ ᱵᱷᱟᱹᱭ ᱠᱚ, ᱡᱚᱛᱚ ᱫᱚᱞ ᱥᱚᱝᱜᱚᱴᱷᱚᱱ ᱠᱚ ᱥᱮᱞᱮᱫᱚᱜ ᱥᱮ ᱟᱨ ᱜᱚᱲᱚᱜ ᱞᱟᱹᱜᱤᱫ ᱟᱞᱮ ᱥᱮᱫ ᱠᱷᱚᱱ ᱞᱮ ᱱᱮᱦᱚᱨ ᱟᱠᱚ ᱠᱟᱱᱟ᱾ ᱤᱱᱟᱹ ᱠᱟᱛᱮ 12 ᱛᱟᱹᱨᱤᱠᱷ ᱫᱷᱟᱹᱵᱤᱡ ᱨᱮ, 8 ᱛᱟᱹᱨᱤᱠᱷ ᱠᱷᱚᱱ 12 ᱛᱟᱹᱨᱤᱠᱷ ᱫᱷᱟᱹᱵᱤᱡ ᱨᱮᱭᱟᱜ ᱫᱷᱟᱨᱱᱟ ᱨᱮ ᱡᱩᱫᱤ ᱟᱥᱟᱢ ᱥᱚᱨᱠᱟᱨ ᱪᱮᱫ ᱦᱚᱸ ᱜᱩᱨᱩᱛᱛᱚ ᱵᱟᱭ ᱮᱢ ᱞᱮᱠᱷᱟᱱ, ᱛᱚᱵᱮ 16 ᱛᱟᱹᱨᱤᱠᱷ ᱫᱚ ᱟᱥᱟᱢ ᱵᱚᱱᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱯᱟᱞᱚᱱᱟ᱾ ᱟᱨ ᱚᱱᱟ ᱡᱮᱢᱚᱱ ᱡᱚᱛᱚ ᱦᱚᱲ ᱠᱚ ᱯᱟᱞᱚᱱ ᱢᱟ, ᱟᱨ ᱵᱟᱡᱟᱨ ᱨᱮ, ᱦᱟᱴ ᱨᱮ ᱜᱚᱴᱟ ᱡᱮᱢᱚᱱ ᱵᱚᱱᱫᱚᱜ ᱢᱟ, ᱟᱨ ᱟᱵᱚ ᱟᱛᱳ ᱟᱛᱳ ᱰᱤᱦᱟᱹᱛ ᱰᱤᱦᱟᱹᱛ ᱵᱚᱱᱫᱚᱜ ᱢᱟ᱾ ᱡᱮᱢᱚᱱ ᱵᱟᱡᱟᱨ ᱥᱮᱫ ᱥᱮ ᱱᱚᱣᱟ ᱦᱟᱭᱣᱮ ᱨᱮ ᱵᱟᱯᱮ ᱩᱰᱩᱠ ᱫᱟᱲᱮᱭᱟᱜᱼᱟ, ᱴᱷᱤᱠ ᱜᱮᱭᱟ, ᱢᱮᱱᱠᱷᱟᱱ ᱟᱯᱮ ᱟᱛᱳ ᱦᱚᱸ ᱡᱮᱢᱚᱱ ᱯᱮ ᱵᱚᱱᱫᱚᱭᱟ, ᱡᱮᱢᱚᱱ ᱯᱚᱨ ᱡᱟᱹᱛ ᱮᱴᱟᱜ ᱡᱟᱹᱛ ᱡᱮᱢᱚᱱ ᱟᱞᱚ ᱠᱚ ᱪᱟᱞᱟᱣ ᱫᱟᱲᱮᱭᱟᱜ, ᱟᱨ ᱡᱮᱢᱚᱱ ᱢᱤᱫ ᱫᱤᱱ ᱡᱮᱢᱚᱱ ᱵᱚᱱᱫᱚ ᱵᱚᱱ ᱯᱟᱞᱚᱱᱟ ᱢᱚᱡᱽ ᱛᱮ, ᱚᱠᱟ ᱫᱚ ᱫᱷᱟᱫᱽᱨᱟ ᱠᱚ ᱯᱟᱞᱚᱱ ᱞᱮᱫ ᱟᱨ ᱩᱱᱠᱩ ᱟᱠᱚ ᱮᱥ ᱴᱤ ᱧᱟᱢᱚᱜ ᱨᱮ ᱩᱱᱠᱩ ᱠᱚ ᱥᱩᱵᱤᱫᱷᱟ ᱠᱚ ᱥᱮ ᱩᱱᱠᱩ ᱮᱥ ᱴᱤ ᱠᱚ ᱧᱟᱢ ᱠᱟᱜ᱾ ᱚᱱᱟ ᱤᱭᱟᱹᱛᱮ ᱡᱚᱛᱚ ᱫᱤᱥᱚᱢ ᱦᱚᱲ ᱴᱷᱮᱱ ᱱᱮᱦᱚᱨ ᱛᱟᱦᱮᱱ ᱠᱟᱱᱟ, ᱡᱮᱢᱚᱱ 16 ᱛᱟᱹᱨᱤᱠᱷ ᱫᱚ ᱟᱯᱮ ᱟᱛᱳ ᱰᱟᱦᱟᱨ ᱦᱚᱸᱯᱮ ᱵᱚᱱᱫᱚᱭ, ᱡᱮᱢᱚᱱ ᱜᱷᱟᱴᱮ ᱜᱷᱟᱴ ᱵᱚᱱᱫᱚᱜ ᱢᱟ᱾ ᱩᱱ ᱦᱤᱞᱳᱜ ᱫᱚ ᱮᱠᱮᱱ ᱯᱟᱲᱦᱟᱜ ᱜᱤᱫᱽᱨᱟᱹ, ᱰᱚᱠᱴᱚᱨ, ᱢᱟᱦᱟᱥᱚᱭ ᱠᱚ ᱟᱨ ᱨᱩᱜᱤ ᱠᱚ, ᱩᱱᱠᱩ ᱠᱚ ᱞᱟᱹᱜᱤᱫ ᱠᱚᱱᱥᱤᱰᱟᱨ ᱛᱟᱦᱮᱱᱟ᱾ ᱟᱨ ᱚᱱᱟ ᱠᱷᱚᱱ ᱵᱟᱨᱦᱮ ᱫᱚ ᱡᱚᱛᱚ ᱮᱠᱫᱚᱢ ᱡᱟᱜ ᱡᱳᱲ ᱵᱚᱱᱫᱚᱜᱼᱟ ᱢᱮᱱᱛᱮ ᱟᱞᱮ ᱛᱮᱦᱮᱧ ᱞᱮ ᱞᱟᱹᱭ ᱥᱚᱫᱚᱨᱮᱫ ᱠᱟᱱᱟ᱾ ᱟᱨ ᱚᱱᱟ ᱨᱮ ᱡᱮᱢᱚᱱ ᱡᱚᱛᱚ ᱦᱚᱲ ᱠᱚ ᱜᱚᱲᱚ᱾ ᱟᱨ ᱚᱱᱟ ᱵᱚᱱᱫᱚ ᱠᱚ ᱠᱷᱚᱱ ᱯᱟᱨᱚᱢ ᱠᱟᱛᱮ ᱟᱨᱦᱚᱸ ᱡᱩᱫᱤ ᱥᱚᱨᱠᱟᱨ ᱵᱟᱭ ᱜᱩᱨᱩᱛᱛᱚᱣᱟᱜᱼᱟ ᱥᱮ ᱵᱟᱭ ᱢᱚᱱᱮᱭᱟ, ᱮᱱᱠᱷᱟᱱ ᱫᱚ 17 ᱛᱟᱹᱨᱤᱠᱷ ᱫᱚ B T C ᱨᱮ ᱞᱟᱹᱴᱩ ᱫᱷᱟᱨᱱᱟ ᱞᱮ ᱜᱚᱴᱟᱣ ᱟᱠᱟᱫᱼᱟ᱾ ᱟᱨ ᱚᱱᱟ B T C ᱨᱮ ᱡᱮᱦᱮᱛᱩ ᱟᱥᱟᱢ ᱮᱥᱮᱢᱵᱞᱤ ᱚᱸᱰᱮ ᱮᱦᱚᱵᱚᱜᱼᱟ, ᱚᱱᱟᱛᱮ B T C secretariat ᱨᱮ ᱡᱚᱛᱚ ᱦᱚᱲ ᱡᱟᱠ ᱡᱚᱢᱚᱠ ᱥᱮᱞᱮᱫᱚᱜ ᱞᱟᱹᱜᱤᱫ ᱱᱮᱣᱛᱟᱭᱮᱫ ᱯᱮᱭᱟ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱮᱣᱛᱟᱭᱮᱫ ᱯᱮᱭᱟ᱾ ᱟᱵᱚᱣᱟᱜ ᱦᱟᱥᱟ, ᱵᱷᱟᱥᱟ, ᱚᱫᱷᱤᱠᱟᱨ, ᱡᱟᱹᱛᱤ ᱡᱩᱲᱩ ᱛᱟᱦᱮᱸ ᱴᱤᱠᱟᱹᱣ ᱞᱟᱹᱜᱤᱫ ᱡᱚᱛᱚ ᱦᱚᱲ ᱡᱮᱢᱚᱱ ᱮᱱ ᱦᱤᱞᱳᱜ B T C secretariat ᱨᱮ ᱡᱟᱠ ᱡᱚᱢᱚᱠ 17 ᱛᱟᱹᱨᱤᱠᱷ ᱡᱮᱢᱚᱱ ᱯᱮ ᱜᱚᱲᱚᱜᱼᱟ ᱟᱨ ᱚᱱᱟ ᱟᱱᱫᱳᱞᱚᱱ ᱨᱮ ᱡᱚᱛᱚ ᱦᱚᱲ ᱯᱮ ᱜᱚᱲᱚ ᱥᱮᱫ ᱛᱮ ᱡᱮᱢᱚᱱ ᱥᱟᱱᱛᱟᱲ ᱠᱚᱣᱟᱜ ᱦᱚᱠ ᱟᱹᱭᱫᱟᱹᱨᱤ ᱨᱮ ᱡᱮᱢᱚᱱ ᱵᱚᱱ ᱩᱰᱩᱠ ᱟᱹᱫᱟᱹᱭ ᱫᱟᱲᱮᱭᱟᱜ, ᱚᱱᱟ ᱨᱮ ᱡᱮᱢᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱯᱮ ᱜᱚᱲᱚ ᱟᱠᱚ᱾ ᱱᱤᱭᱟᱹ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱟᱹᱰᱤ ᱠᱮᱴᱮᱡ ᱛᱮ ᱜᱚᱴᱟ ᱩᱨᱤᱡ ᱮᱱᱟ᱾ ᱤᱱᱟᱹ ᱠᱟᱛᱮ ᱢᱩᱪᱟᱹᱫ ᱨᱮᱭᱟᱜ ᱨᱮᱡᱩᱞᱩᱥᱚᱱ ᱫᱚ ᱦᱩᱭᱱᱟ ᱡᱮ ᱛᱮᱦᱮᱧ ᱥᱟᱶᱛᱟ ᱨᱮᱭᱟᱜ ᱠᱟᱹᱢᱤ ᱠᱟᱹᱥᱱᱤ ᱟᱨᱦᱚᱸ ᱞᱟᱦᱟ ᱤᱫᱤ ᱞᱟᱹᱜᱤᱫ ᱛᱮᱦᱮᱧ ᱚᱨᱜᱟᱱᱟᱭᱡᱤᱝ ᱥᱮᱠᱨᱮᱴᱟᱨᱤ ᱦᱤᱥᱟᱹᱵ ᱛᱮ ᱥᱮ ᱥᱟᱶᱛᱟ ᱯᱟᱨᱟᱱᱤᱠ ᱞᱮᱠᱟᱛᱮ ᱩᱫᱟᱞᱜᱩᱲᱤ ᱨᱮ ᱚᱠᱚᱭ ᱫᱚ ᱛᱟᱦᱮᱸ ᱠᱟᱱ ᱯᱨᱮᱥᱤᱰᱮᱱᱴ ᱥᱮ ᱢᱮᱱᱟᱭ, ᱩᱱᱤᱜᱮ ᱟᱭ ᱥᱤ ᱞᱮᱠᱟᱛᱮ ᱚᱨᱜᱟᱱᱟᱭᱡᱤᱝ ᱥᱮᱠᱨᱮᱴᱟᱨᱤ ᱨᱮ ᱛᱮᱦᱮᱧᱟᱜ ᱵᱟᱹᱭᱥᱤ ᱫᱚᱭ ᱨᱟᱠᱟᱵ ᱠᱮᱫᱮᱭᱟ ᱟᱨ ᱛᱮᱦᱮᱧ ᱠᱷᱚᱱ ᱫᱚ ᱩᱱᱤ ᱚᱨᱜᱟᱱᱟᱭᱡᱤᱝ ᱥᱮᱠᱨᱮᱴᱟᱨᱤ ᱦᱤᱥᱟᱹᱵ ᱛᱮ ᱟᱭᱟᱜ ᱠᱟᱹᱢᱤ ᱦᱚᱨᱟᱭ ᱦᱟᱛᱟᱣ ᱛᱮ ᱥᱮ ᱠᱟᱹᱢᱤ ᱦᱚᱨᱟᱭ ᱞᱟᱦᱟᱭᱟ᱾ ᱤᱱᱟᱹ ᱠᱟᱛᱮ ᱛᱟᱢᱩᱞᱯᱩᱨ ᱰᱤᱥᱴᱨᱤᱠᱴ ᱞᱟᱹᱜᱤᱫ ᱵᱟᱨᱭᱟ ᱯᱚᱫᱚᱵᱤ ᱥᱟᱨᱮᱡ ᱠᱟᱱᱟ, ᱯᱟᱵᱽᱞᱤᱥᱤᱴᱤ ᱟᱨ ᱵᱷᱟᱭᱤᱥ ᱯᱨᱮᱥᱤᱰᱮᱱᱴ᱾ ᱚᱱᱟ ᱞᱟᱹᱜᱤᱫ ᱟᱹᱰᱤ ᱩᱥᱟᱹᱨᱟ ᱜᱮ ᱛᱟᱢᱩᱞᱯᱩᱨ ᱰᱤᱥᱴᱨᱤᱠᱴ ᱨᱮᱱ ᱥᱮᱠᱨᱮᱴᱟᱨᱤ ᱯᱨᱮᱥᱤᱰᱮᱱᱴ ᱚᱱᱟ ᱨᱚᱲ ᱨᱩᱣᱟᱹᱲ ᱠᱤᱱ ᱮᱢᱚᱜᱼᱟ ᱟᱨ ᱚᱱᱟ ᱥᱮᱫ ᱛᱮ ᱚᱱᱟ ᱯᱚᱫᱚᱵᱤ ᱦᱚᱸ, ᱥᱮᱱᱴᱨᱟᱞ ᱨᱮᱭᱟᱜ ᱯᱚᱫᱚᱵᱤ ᱦᱚᱸ ᱯᱷᱩᱞᱯᱷᱤᱞᱚᱜᱼᱟ᱾ ᱱᱤᱭᱟᱹ ᱞᱮᱠᱟ ᱛᱮᱦᱮᱧᱟᱜ ᱨᱮᱡᱩᱞᱩᱥᱚᱱ ᱥᱮ ᱜᱚᱴᱟ ᱩᱨᱤᱡ ᱫᱚ ᱠᱟᱱᱟ᱾ ᱢᱮᱱᱠᱷᱟᱱ ᱢᱩᱪᱟᱹᱫ ᱨᱮ ᱱᱤᱭᱟᱹ ᱜᱮ ᱱᱮᱦᱚᱨ ᱛᱟᱦᱮᱱ ᱠᱟᱱᱟ ᱡᱚᱛᱚ ᱥᱟᱱᱛᱟᱲ ᱡᱟᱹᱛ ᱵᱷᱟᱹᱭ ᱴᱷᱮᱱ, ᱜᱚᱜᱚ ᱵᱟᱵᱟ ᱵᱚᱭᱦᱟ ᱢᱤᱥᱨᱟ ᱴᱷᱮᱱ, ᱡᱮᱢᱚᱱ ᱡᱟᱦᱟᱱᱟᱜ ᱵᱟᱝ ᱫᱳᱥᱤ ᱥᱮᱸᱫᱽᱨᱟ ᱠᱟᱛᱮ ᱡᱮᱢᱚᱱ ᱡᱟᱦᱟᱸ ᱡᱚᱲ ᱟᱯᱮ 8 ᱛᱟᱹᱨᱤᱠᱷ ᱨᱮᱭᱟᱜ ᱠᱷᱚᱱ 12 ᱛᱟᱹᱨᱤᱠᱷ ᱨᱮᱭᱟᱜ ᱫᱷᱟᱨᱱᱟ ᱨᱮᱯᱮ ᱜᱚᱲᱚᱜᱼᱟ, ᱟᱨ 16 ᱛᱟᱹᱨᱤᱠᱷ ᱨᱮᱭᱟᱜ ᱵᱚᱱᱫᱚ ᱡᱮᱢᱚᱱ ᱡᱷᱟᱜ ᱡᱳᱨ ᱯᱮ ᱯᱟᱞᱚᱱ ᱛᱟᱵᱚᱱᱟ, ᱟᱨ 17 ᱛᱟᱹᱨᱤᱠᱷ ᱨᱮᱭᱟᱜ ᱵᱤᱴᱤᱥᱤ ᱨᱮᱭᱟᱜ ᱫᱷᱟᱨᱱᱟ ᱨᱮ ᱡᱮᱢᱚᱱ ᱡᱚᱛᱚ ᱦᱚᱲ ᱡᱷᱟᱜ ᱡᱳᱨ ᱯᱮ ᱜᱚᱲᱚᱜᱼᱟ, ᱚᱱᱟ ᱟᱥᱤᱧ ᱫᱚᱦᱚᱭᱮᱫ ᱠᱟᱱᱟ ᱟᱨ ᱚᱱᱟ ᱱᱮᱦᱚᱨᱤᱧ ᱫᱚᱦᱚ ᱠᱮᱫᱟ᱾ ᱡᱚᱦᱟᱨ᱾